ᱥᱟᱱᱟᱢ ᱠᱚᱜᱮ ᱡᱚᱦᱟᱨ᱾ ᱟᱥᱟ ᱛᱟᱦᱮᱸ ᱠᱟᱱᱟ ᱠᱟᱹᱢᱤ ᱠᱟᱛᱮ ᱠᱟᱢᱟᱣᱤᱧ ᱴᱟᱠᱟ ᱦᱟᱡᱟᱨ, ᱠᱤᱱᱛᱩ ᱛᱤᱱᱟᱹᱜ ᱫᱤᱱ ᱱᱚᱝᱠᱟ ᱮᱴᱟᱜ ᱦᱚᱲᱟᱜ ᱚᱱᱰᱟᱨ ᱨᱮᱢ ᱠᱟᱹᱢᱤᱭᱟ, ᱯᱩᱭᱥᱟᱹ ᱮᱢᱚᱜ ᱜᱮ ᱵᱷᱟᱞᱟ ᱵᱟᱠᱚ ᱢᱚᱱᱮᱭᱟ᱾ ᱮᱦᱮ, ᱢᱤᱫᱴᱟᱝ ᱠᱟᱛᱷᱟ ᱫᱚ ᱠᱩᱠᱞᱤ ᱫᱚᱧ ᱦᱤᱲᱤᱧ ᱠᱮᱜᱼᱟ᱾ ᱛᱚ ᱜᱟᱛᱮ ᱠᱚ, ᱟᱯᱮ ᱪᱮᱫ ᱞᱮᱠᱟ ᱢᱮᱱᱟᱜ ᱟᱠᱟᱫ ᱯᱮᱭᱟ? ᱞᱟᱹᱭᱮᱢ ᱜᱟᱱ ᱞᱮᱠᱷᱟᱱ ᱠᱟᱛᱷᱟ ᱦᱮᱲᱮᱢᱚᱜᱼᱟ, ᱞᱟᱹᱭᱮᱢ ᱜᱟᱱ ᱞᱮᱠᱷᱟᱱ ᱠᱟᱛᱷᱟ ᱦᱮᱲᱮᱢᱚᱜᱼᱟ᱾ ᱟᱨ ᱤᱧᱟᱹᱜ ᱟᱸᱥ ᱟᱯᱮ ᱥᱟᱱᱟᱢ ᱦᱚᱲ ᱱᱟᱯᱟᱭ ᱨᱮᱜᱮ ᱯᱮ ᱛᱟᱦᱮᱸ ᱠᱚᱜᱼᱟ᱾ ᱥᱮᱛᱟᱜ ᱵᱮᱨᱮᱫ ᱮᱱ ᱠᱷᱟᱱ ᱜᱮ ᱫᱟᱠᱟ ᱩᱛᱩ ᱡᱩᱫᱤᱢ ᱤᱥᱤᱱ ᱠᱮᱜᱼᱟ, ᱢᱮᱱᱠᱷᱟᱱ ᱤᱧ ᱢᱟ ᱟᱬᱜᱟᱛ ᱨᱮᱜᱮ ᱫᱟᱠᱟ ᱨᱮᱸᱜᱮᱡ ᱤᱧᱟ᱾ ᱪᱚᱞᱚ ᱫᱟᱠᱟ ᱵᱚᱱ ᱡᱚᱢ ᱞᱮᱜᱮ᱾ ᱜᱟᱛᱮ ᱠᱚ, ᱢᱤᱢᱤᱫᱴᱟᱝ ᱦᱚᱲ ᱱᱚᱝᱠᱟ ᱢᱮᱱᱟᱜ ᱠᱚᱣᱟ, ᱩᱛᱩ ᱠᱚ ᱡᱩᱫᱤ ᱵᱮᱥᱟᱜ ᱵᱟᱝ ᱵᱟᱡᱟᱜᱼᱟ, ᱢᱮᱱᱠᱷᱟᱱ ᱫᱚ ᱫᱟᱠᱟ ᱦᱚᱸ ᱵᱟᱠᱚ ᱡᱚᱢᱟ᱾ ᱫᱟᱠᱟ ᱡᱩᱫᱤ ᱵᱟᱠᱚ ᱡᱚᱢ ᱞᱮᱠᱷᱟᱱ ᱟᱠᱚᱣᱟᱜ ᱦᱚᱲᱢᱚ ᱛᱟᱠᱚ ᱠᱷᱟᱨᱟᱯᱚᱜᱼᱟ᱾ ᱚᱱᱟ ᱠᱷᱟᱹᱛᱤᱨ ᱛᱮᱜᱮ ᱡᱟᱦᱟᱱᱟᱜ ᱜᱮ ᱵᱟᱡᱟᱣᱮᱱ, ᱵᱩᱞᱩᱝ ᱮᱱ, ᱯᱮᱸᱭᱟᱡᱽ ᱮᱱ, ᱨᱟᱹᱥᱩᱱ ᱮᱱ, ᱟᱨ ᱠᱤ ᱟᱲᱟᱜ ᱠᱚᱨᱦᱟ ᱠᱤ ᱟᱹᱞᱩ ᱨᱟᱯᱟᱜ ᱠᱤ ᱡᱟᱦᱟᱱᱟᱜ ᱜᱮ, ᱫᱟᱠᱟ ᱫᱚ ᱟᱴᱞᱤᱥᱴ ᱡᱚᱢ ᱫᱚᱨᱠᱟᱨ ᱜᱮ᱾ ᱛᱮᱦᱮᱧ ᱜᱟᱯᱟ ᱛᱤᱱᱟᱹᱜ ᱜᱟᱱ ᱫᱟᱠᱟ ᱵᱟᱝ ᱡᱚᱢ ᱠᱟᱛᱮ ᱦᱟᱱᱮ ᱮᱥᱤᱰᱚᱜ ᱠᱟᱱᱟ ᱠᱚ, ᱫᱩᱱᱤᱭᱟᱹ ᱦᱟᱱᱟ ᱱᱟᱣᱟ ᱵᱮᱢᱟᱨ ᱧᱟᱧᱟᱢ ᱠᱟᱱᱟ᱾ ᱟᱨᱦᱚᱸ ᱢᱤᱫᱴᱟᱝ ᱱᱚᱝᱠᱟᱱ ᱨᱳᱜᱚ ᱢᱤᱫᱴᱟᱝ ᱢᱮᱱᱟᱜ ᱟᱹᱱᱤᱡ, ᱫᱟᱠᱟ ᱡᱚᱢ ᱛᱮᱦᱚᱸ ᱵᱮᱢᱟᱨ ᱦᱩᱭᱩᱜ ᱠᱟᱱᱟ᱾ ᱵᱟᱝᱟ, ᱫᱟᱠᱟ ᱡᱚᱢ ᱛᱮᱦᱚᱸ ᱫᱚ ᱵᱟᱝᱟ, ᱢᱟᱱᱮ ᱚᱱᱠᱟ ᱵᱮᱢᱟᱨ ᱠᱟᱱᱟ ᱚᱱᱟ ᱫᱚ, ᱫᱟᱠᱟ ᱡᱚᱢ ᱜᱮ ᱵᱟᱨᱚᱱ ᱢᱮᱭᱟᱭ᱾ ᱚᱱᱟ ᱠᱷᱟᱹᱛᱤᱨ ᱛᱮ ᱟᱵᱚᱣᱟᱜ ᱦᱚᱲᱢᱚ ᱠᱚᱦᱚᱸ ᱠᱟᱹᱴᱤᱡ ᱵᱚᱱ ᱡᱚᱛᱚᱱ ᱧᱚᱜᱟ᱾ ᱟᱵᱚᱣᱟᱜ ᱦᱚᱲᱢᱚ ᱡᱩᱫᱤ ᱴᱷᱤᱠ ᱴᱷᱟᱠ ᱵᱚᱱ ᱫᱚᱦᱚᱭᱟ ᱥᱮ, ᱮᱱᱠᱷᱟᱱ ᱫᱚ ᱚᱱᱟ ᱫᱟᱠᱟ ᱵᱟᱨᱚᱱ ᱵᱮᱢᱟᱨ ᱠᱚ ᱵᱟᱝ ᱧᱟᱢ ᱵᱚᱱᱟ᱾ ᱛᱮᱬᱩ ᱠᱚᱨᱮ ᱟᱵᱚ ᱴᱟᱭᱤᱢ ᱨᱮ ᱫᱟᱠᱟ ᱵᱚᱱ ᱡᱚᱢᱟ᱾ ᱦᱩᱭᱱᱟ? ᱪᱚᱞᱚ ᱱᱤᱛᱚᱜ ᱫᱚ ᱠᱟᱹᱴᱤᱡ ᱟᱵᱚ ᱫᱚ ᱥᱮᱱᱴᱟᱨ ᱥᱮᱫᱟᱜ ᱫᱩᱱᱤᱭᱟᱹ ᱵᱚᱱ ᱫᱟᱬᱟ ᱵᱟᱲᱟ ᱟᱹᱜᱩᱭ ᱞᱮᱜᱮ᱾ ᱪᱚᱞᱚ ᱵᱚᱱ᱾ ᱛᱚ ᱜᱟᱛᱮ ᱠᱚ, ᱱᱤᱛᱚᱜ ᱫᱚ ᱱᱚᱰᱮ ᱟᱵᱚ ᱡᱚᱥᱢᱤ ᱚᱯᱟ ᱛᱟᱵᱚ, ᱡᱚᱥᱢᱤ ᱥᱮ ᱡᱚᱥᱢᱤᱱ? ᱡᱚᱥᱢᱤᱱ ᱚᱯᱟ ᱛᱟᱹᱠᱤᱱ ᱱᱤᱛᱚᱜ ᱫᱚ ᱱᱚᱰᱮ ᱵᱮᱜᱽ ᱠᱤᱱ ᱥᱤᱞᱟᱹᱭᱮᱫᱟ, ᱱᱚᱜᱼᱚ ᱱᱚᱝᱠᱟ ᱧᱮᱞ ᱫᱟᱲᱮᱭᱟᱜ ᱠᱟᱱᱟ ᱯᱮ᱾ ᱟᱹᱰᱤ ᱞᱟᱜᱮ ᱜᱮ ᱥᱤᱞᱟᱹᱭᱮᱫ ᱛᱟᱵᱚᱱᱟᱭ ᱯᱩᱨᱟᱹ ᱚᱱᱮ᱾ ᱟᱨᱦᱚᱸ ᱤᱱᱟᱹ ᱛᱟᱭᱚᱢ ᱛᱟᱭᱚᱢ ᱦᱟᱱᱛᱮ ᱵᱚᱱ ᱪᱟᱞᱟᱜᱼᱟ᱾ ᱟᱜᱮ ᱯᱟᱨᱵᱚᱛᱤ ᱚᱯᱟ ᱛᱟᱹᱠᱤᱱ ᱱᱩᱠᱤᱱ ᱫᱚ ᱥᱴᱟᱱᱰ ᱯᱚᱴᱤ ᱠᱤᱱ ᱞᱟᱜᱟᱣ ᱮᱫᱟ, ᱟᱨᱟᱢᱵᱷᱚᱭ ᱞᱟᱹᱜᱤᱫ ᱠᱤᱱ᱾ ᱛᱚ ᱚᱱᱟ ᱥᱤᱞᱟᱹᱭ ᱫᱚ ᱵᱟᱵᱚᱱ ᱧᱮᱞᱟ ᱱᱤᱛᱚᱜ ᱫᱚ, ᱠᱮᱢᱨᱟ ᱦᱟᱱᱛᱮ ᱟᱹᱪᱩᱨᱟᱹᱧ ᱦᱟᱛᱚᱢ ᱥᱮᱱ᱾ ᱦᱟᱛᱚᱢ ᱛᱟᱹᱠᱤᱱ ᱫᱚ ᱱᱤᱛᱚᱜ ᱜᱮ ᱟᱞᱮ ᱫᱚ ᱢᱤᱴᱤᱝ ᱦᱩᱭᱮᱱ ᱛᱟᱞᱮᱭᱟ, ᱟᱫᱚ ᱚᱸᱰᱮ ᱠᱷᱚᱱ ᱦᱮᱡ ᱠᱟᱛᱮ ᱠᱟᱹᱴᱤᱡ ᱠᱤᱱ ᱡᱤᱨᱟᱹᱣ ᱧᱚᱜ ᱟᱠᱟᱱᱟ, ᱵᱟᱥ᱾ ᱪᱮᱫ ᱮᱢ ᱪᱤᱠᱟᱹᱭᱮᱫᱼᱟ ᱟᱢ ᱫᱚ? ᱢᱟ, ᱞᱟᱹᱭ ᱧᱚᱜ ᱢᱮ᱾ ᱟᱞᱚ, ᱪᱮᱫ ᱠᱚᱢ ᱞᱟᱹᱭ ᱦᱚᱪᱚᱧ ᱠᱟᱱᱟ? ᱢᱟ, ᱠᱩᱞᱤᱧ ᱢᱮ, ᱪᱮᱫ ᱮᱢ ᱞᱟᱹᱭ ᱠᱮᱫᱼᱟ? ᱪᱮᱫ ᱤᱧ ᱞᱟᱹᱭᱮᱫᱼᱟ ᱟᱫᱚ? ᱟᱢ ᱜᱮᱢ ᱢᱮᱱᱮᱫ ᱫᱚ, ᱟᱢ ᱜᱮᱢ ᱞᱟᱹᱭᱮᱫ ᱫᱚ, ᱪᱮᱫ ᱮᱢ ᱪᱤᱠᱟᱹᱭᱮᱫᱼᱟ? ᱦᱳᱭ, ᱤᱧ ᱫᱚ ᱱᱤᱛᱚᱜ ᱫᱚ ᱵᱞᱚᱜ ᱵᱮᱱᱟᱣᱮᱫᱟᱹᱧ᱾ ᱚ ᱦᱚᱸ᱾ ᱦᱳᱭ᱾ ᱢᱟ ᱵᱮᱱᱟᱣ ᱢᱮ᱾ ᱦᱳᱭ, ᱵᱮᱱᱟᱣ ᱤᱧ ᱪᱷᱩᱴᱟᱹᱣ ᱠᱟᱱᱟ᱾ ᱟᱨ ᱱᱤᱛᱚᱜ ᱱᱟᱦᱟᱜ ᱱᱟᱛᱮᱧ ᱤᱫᱤ ᱧᱚᱜᱟ᱾ ᱱᱚᱜᱼᱚ ᱱᱟ ᱧᱮᱞ ᱫᱟᱲᱮᱭᱟᱜ ᱠᱟᱱᱟ ᱯᱮ, ᱱᱚᱰᱮ ᱯᱩᱨᱟᱹ ᱯᱨᱮᱥ ᱢᱟᱨᱟᱣ ᱢᱟᱨᱟᱣ ᱛᱮ ᱯᱩᱨᱟᱹ ᱞᱮ ᱟᱛᱟᱨ ᱪᱟᱵᱟ ᱟᱠᱟᱜᱼᱟ᱾ ᱨᱚᱝᱜᱚ ᱢᱩᱰᱷᱟᱹᱜ ᱞᱮᱠᱟ ᱧᱮᱞᱚᱜ ᱠᱟᱱᱟ, ᱦᱮᱸᱫᱮ ᱜᱮ, ᱱᱚᱜᱼᱚᱭ ᱠᱚᱭᱞᱟ ᱞᱮᱠᱟ ᱦᱮᱸᱫᱮ ᱪᱟᱵᱟ ᱟᱠᱟᱫ ᱞᱮ᱾ ᱟᱨ ᱦᱟᱱ ᱦᱟᱸᱰᱮ ᱫᱚ ᱩᱱᱠᱤᱱ ᱪᱷᱩᱴᱟᱹᱣ ᱟᱠᱟᱱᱟ ᱠᱤᱱ, ᱩᱱᱠᱤᱱ ᱦᱚᱸ ᱯᱷᱮᱵᱨᱤᱠ ᱠᱤᱱ ᱠᱚᱴᱤᱝ ᱮᱜᱼᱟ ᱵᱮᱜᱽ ᱞᱟᱹᱜᱤᱫ᱾ ᱩᱱᱤ ᱫᱚ ᱥᱟᱨ ᱛᱟᱞᱮ᱾ ᱥᱟᱨ ᱛᱟᱞᱮ ᱩᱱᱤ ᱫᱚ᱾ ᱱᱚᱰᱮ ᱫᱚ ᱵᱟᱹᱧ ᱢᱮᱱᱟ᱾ ᱱᱚᱰᱮ ᱦᱤᱥᱟᱹᱵ ᱱᱤᱠᱟᱹᱵ ᱦᱩᱭᱩᱜ ᱠᱟᱱᱟ᱾ ᱟᱨ ᱱᱚᱰᱮ ᱫᱚ ᱪᱮᱫ ᱨᱮᱱᱟᱜ ᱪᱩᱲᱤ ᱠᱚ ᱠᱩᱦᱟᱹᱭ ᱠᱟᱱᱟ ᱠᱚ, ᱪᱮᱫ ᱪᱚᱭ ᱵᱷᱩᱞ ᱟᱠᱟᱣᱱᱟ, ᱛᱟᱯᱟᱢ ᱠᱟᱱᱟ ᱠᱤᱱ᱾ ᱟᱨ ᱱᱚᱰᱮ ᱚᱠᱟ ᱰᱟᱭᱨᱤ ᱨᱮ ᱟᱡᱟᱜ ᱦᱤᱥᱟᱹᱵ ᱱᱤᱠᱟᱹᱵ ᱮ ᱚᱞ ᱫᱚᱦᱚᱭᱮᱫ ᱛᱟᱭᱟ᱾ ᱦᱳᱭ᱾ ᱟᱨ ᱱᱚᱜᱼᱚ ᱱᱚᱛᱮ ᱫᱚ ᱟᱞᱮᱭᱟᱜ ᱥᱴᱳᱨ ᱨᱩᱢ ᱠᱟᱱᱟ᱾ ᱱᱩᱭ ᱱᱩᱱᱟᱹᱜ ᱰᱷᱮᱨᱮ ᱜᱚᱜ ᱟᱠᱟᱣᱱᱟ ᱵᱷᱟᱣᱡᱚ, ᱱᱩᱭ ᱫᱚ ᱯᱩᱨᱱᱤᱢᱟ ᱵᱷᱟᱣᱡᱚ ᱠᱟᱱᱟᱭ᱾ ᱟᱹᱰᱤ ᱪᱚᱨᱚᱠ ᱦᱤᱨᱳᱭᱤᱱ ᱞᱮᱠᱟᱭ ᱧᱮᱞᱚᱜᱼᱟ ᱱᱩᱭ ᱫᱚ᱾ ᱟᱨ ᱟᱣ! ᱟᱨ ᱱᱩᱭ ᱦᱚᱸ ᱢᱤᱫᱴᱟᱝ ᱵᱷᱟᱣᱡᱚ ᱜᱮ᱾ ᱦᱳᱭ᱾ ᱟᱨ ᱱᱚᱜᱼᱚᱭ ᱱᱤᱛ ᱛᱤᱱᱟᱹᱜ ᱰᱷᱮᱨ ᱯᱷᱮᱵᱨᱤᱠ ᱛᱟᱞᱮ ᱦᱮᱡ ᱟᱠᱟᱱᱟ ᱵᱮᱜᱽ ᱥᱤᱞᱟᱹᱭ ᱨᱮᱱᱟᱜ, ᱧᱮᱞ ᱫᱟᱲᱮᱭᱟᱜ ᱠᱟᱱᱟ ᱯᱮ᱾ ᱟᱨ ᱱᱩᱭ ᱢᱟᱧ ᱵᱟᱹᱜᱤ ᱦᱚᱴᱚ ᱟᱫᱮ ᱛᱟᱦᱮᱸᱫ ᱦᱟᱸᱰᱮ ᱥᱤᱞᱟᱹᱭ, ᱛᱤᱱ ᱵᱟᱫ ᱨᱮ ᱦᱮᱡ ᱮᱱᱟ ᱫᱟᱜ ᱧᱩᱭ ᱞᱟᱹᱜᱤᱫ᱾ ᱱᱮᱛᱟᱨ ᱫᱚ ᱥᱤᱛᱩᱝ ᱫᱤᱱ ᱠᱟᱱᱟ, ᱜᱷᱚᱱᱴᱟ ᱜᱷᱚᱱᱴᱟ ᱫᱟᱜ ᱫᱚ ᱡᱚᱨᱩᱨᱤ ᱫᱚ, ᱡᱷᱚᱛᱚ ᱪᱟᱛᱚᱢ ᱠᱚ ᱪᱮᱫ ᱠᱚᱠᱚ ᱡᱚᱛᱚ᱾ ᱦᱳᱭ, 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 ᱚᱱᱟ ᱠᱟᱛᱷᱟ ᱢᱟ ᱟᱢ ᱜᱮᱢ ᱞᱟᱹᱭ ᱠᱮᱫ᱾ ᱦᱳᱭ, ᱚᱱᱟ ᱢᱟ ᱵᱟᱝᱟ, ᱱᱚᱣᱟ ᱫᱚ ᱱᱚᱣᱟ ᱜᱮ ᱛᱟᱦᱮᱸ ᱦᱚᱪᱚᱣᱟᱱ᱾ ᱟᱨ ᱱᱩᱭ ᱱᱤᱡ ᱛᱟᱞᱮ ᱢᱤᱫᱴᱟᱝ ᱦᱩᱰᱤᱧ ᱦᱩᱰᱤᱧ ᱠᱩᱲᱤ ᱜᱤᱫᱽᱨᱟᱹ ᱯᱷᱨᱩᱴᱤ ᱧᱩᱭᱮᱫᱼᱟᱭ᱾ ᱢᱟ ᱧᱩᱭ ᱢᱮ, ᱧᱩᱭ ᱢᱮ, ᱧᱩᱭ ᱢᱮ᱾ ᱟᱢ ᱢᱤᱱᱚᱛᱤ ᱯᱟ, ᱵᱟᱨ ᱯᱚᱫ ᱞᱟᱹᱭ ᱧᱚᱜ ᱢᱮ᱾ ᱪᱮᱫ ᱤᱧ ᱞᱟᱹᱭᱟ? ᱢᱟ ᱞᱟᱹᱭ ᱢᱮ, ᱛᱮᱦᱮᱧ ᱫᱚ ᱛᱤᱨᱮᱢ ᱨᱩᱣᱟᱹᱲᱟ? ᱛᱮᱦᱮᱧ ᱱᱤᱛᱚᱜ ᱞᱤᱧ ᱪᱟᱞᱟᱜ ᱞᱟᱹᱜᱤᱫ, ᱥᱟᱭᱠᱮᱞ ᱠᱚᱧ ᱡᱚᱛᱨᱟᱣ ᱛᱟᱨᱟᱭ ᱞᱟᱹᱜᱤᱫ᱾ ᱚᱱᱟ ᱠᱷᱟᱹᱛᱤᱨ? ᱦᱳᱭ, ᱥᱟᱭᱠᱮᱞ ᱡᱚᱛᱨᱟ ᱵᱤᱱ ᱪᱟᱞᱟᱜᱼᱟ, ᱫᱟᱜ ᱵᱩᱛᱩᱞ ᱥᱟᱵ ᱵᱤᱱ, ᱦᱳᱭ, ᱪᱷᱚᱛᱟ ᱥᱟᱵ ᱵᱤᱱ, ᱟᱨ ᱯᱩᱸᱰ ᱜᱟᱢᱪᱷᱟ ᱛᱮ ᱫᱟᱹᱦᱲᱤ ᱠᱚᱜ ᱵᱤᱱ᱾ ᱦᱳᱭ᱾ ᱚᱱᱟᱜᱮ᱾ ᱟᱨᱦᱚᱸ ᱦᱮᱸᱫᱮ ᱪᱚᱥᱢᱟ ᱞᱟᱜᱟᱣ ᱠᱟᱜ ᱵᱤᱱ᱾ ᱵᱮᱥ ᱧᱚᱜ, ᱢᱟᱱᱮ ᱟᱵᱚ ᱫᱮᱦᱚ ᱞᱟᱹᱜᱤᱫ ᱛᱮ, ᱥᱩᱨᱚᱠᱠᱷᱤᱛᱚ ᱞᱟᱹᱜᱤᱫ ᱛᱮ ᱱᱚᱣᱟ ᱠᱚ ᱡᱤᱱᱤᱥ ᱫᱚ ᱵᱮᱵᱷᱟᱨ ᱛᱮ ᱦᱩᱭ ᱟᱯᱮᱭᱟ᱾ ᱥᱮᱛᱟᱜ ᱨᱮ ᱪᱟᱞᱟᱜ ᱯᱮ᱾ ᱟᱨ ᱵᱟᱠᱷᱟᱱ ᱫᱚ ᱛᱟᱨᱟᱥᱤᱧ ᱪᱟᱞᱟᱜ ᱯᱮ᱾ ᱪᱟᱞᱟᱜ ᱯᱮ, ᱵᱟᱥ, ᱤᱱᱟᱹ ᱜᱮ᱾ ᱪᱮᱫ, ᱪᱮᱫ? ᱫᱚᱦᱲᱟ ᱞᱟᱹᱭ ᱢᱮ᱾ ᱦᱚᱭ ᱫᱟᱜ ᱠᱷᱟᱱ ᱫᱚ ᱢᱩᱴᱷᱮ ᱟᱞᱚ ᱯᱮ ᱪᱟᱞᱟᱜᱼᱟ᱾ ᱦᱚᱭ ᱫᱟᱜ ᱨᱤᱢᱤᱞ ᱯᱮ ᱧᱮᱞ ᱠᱷᱟᱱ ᱢᱩᱴᱷᱮ ᱟᱞᱚ ᱛᱟᱯᱮ, ᱟᱹᱰᱤ ᱡᱳᱨ ᱨᱮᱭᱟᱲ ᱩᱰᱩᱠᱚᱜᱼᱟ᱾ ᱟᱪᱪᱷᱟ, ᱟᱪᱪᱷᱟ᱾ ᱫᱤᱭᱮ ᱠᱤᱪᱩ ᱠᱟᱹᱣ ᱠᱟᱹᱣ, ᱥᱮᱸᱜᱮᱞ ᱢᱮᱥᱟ ᱫᱷᱟᱹᱣ ᱫᱷᱟᱹᱣ᱾ ᱦᱤᱞᱤ, ᱫᱤᱫᱤ, ᱫᱤᱫᱤ, ᱟᱭᱢᱟ ᱟᱭᱢᱟ ᱥᱟᱨᱦᱟᱣ᱾ ᱟᱯᱮ ᱦᱚᱲ ᱞᱟᱹᱜᱤᱫ ᱟᱹᱰᱤ ᱢᱚᱡᱽ ᱢᱚᱡᱽ ᱠᱟᱛᱷᱟ ᱯᱮ ᱞᱟᱹᱭ ᱠᱮᱜᱼᱟ᱾ ᱱᱚᱣᱟ ᱵᱤᱥᱮᱥ ᱠᱚᱨᱮ ᱱᱚᱣᱟ ᱥᱤᱛᱩᱝ ᱠᱷᱟᱹᱛᱤᱨ ᱩᱱᱟᱹᱜ ᱢᱚᱡᱽ ᱢᱚᱡᱽ ᱠᱟᱛᱷᱟ ᱯᱮ ᱞᱟᱹᱭ ᱠᱮᱜᱼᱟ᱾ ᱟᱫᱚ ᱟᱯᱮ ᱫᱚ ᱟᱹᱰᱤ ᱟᱹᱰᱤ ᱥᱟᱨᱦᱟᱣ᱾ ᱵᱟᱰᱟᱭ ᱠᱚᱨᱟ ᱠᱟᱛᱷᱟ ᱜᱮ, ᱱᱚᱣᱟ ᱫᱩᱱᱤᱭᱟᱹ ᱨᱮ ᱡᱮᱛᱮ ᱦᱚᱲ, ᱡᱮᱛᱮ ᱜᱮᱵᱚᱱ ᱵᱷᱟᱹᱵᱤᱭᱟᱵᱚᱱ ᱪᱮᱫ ᱞᱮᱠᱟᱨᱮ, ᱢᱟᱱᱮ, ᱵᱤᱱᱟᱹ ᱠᱚᱨᱢᱚ ᱛᱮ ᱪᱮᱫ ᱞᱮᱠᱟᱨᱮ ᱯᱩᱭᱥᱟᱹ ᱵᱚᱱ ᱧᱟᱢᱟ, ᱵᱟᱪᱮ? ᱦᱮᱸ, ᱵᱤᱱᱟᱹ ᱯᱚᱨᱤᱥᱨᱚᱢ ᱛᱮ ᱪᱮᱫ ᱞᱮᱠᱟ ᱯᱩᱭᱥᱟᱹ ᱵᱚᱱ ᱧᱟᱢᱟ, ᱚᱱᱟ ᱠᱚᱫᱚ ᱡᱮᱛᱮ ᱜᱮᱵᱚᱱ ᱟᱥᱚᱜᱼᱟ᱾ ᱠᱤᱱᱛᱩ ᱚᱱᱠᱟᱱᱟᱜ ᱛᱷᱚᱲᱤ ᱦᱩᱭᱩᱜᱼᱟ, ᱵᱤᱱᱟᱹ ᱠᱚᱨᱢᱚ ᱛᱮ, ᱵᱤᱱᱟᱹ ᱯᱚᱨᱤᱥᱨᱚᱢ ᱛᱮ ᱯᱩᱭᱥᱟᱹ ᱧᱟᱢᱚᱜᱼᱟ? ᱛᱚ ᱯᱩᱱᱤ ᱚᱱᱟ ᱵᱷᱤᱛᱨᱤ ᱨᱮᱦᱚᱸ ᱛᱟᱦᱮᱸ ᱠᱚᱜ ᱜᱮᱭᱟ ᱱᱚᱝᱠᱟ, ᱡᱮ ᱡᱮᱛᱮ ᱦᱚᱲ ᱜᱮ ᱠᱟᱹᱢᱤ ᱫᱚ ᱥᱟᱱᱟ ᱵᱚᱱᱟ, ᱠᱤᱱᱛᱩ ᱚᱱᱟ ᱠᱚᱥᱴᱚ ᱠᱟᱹᱢᱤ ᱫᱚ ᱵᱟᱭ ᱠᱟᱹᱢᱤ ᱥᱟᱱᱟ ᱵᱚᱱᱟ, ᱦᱮᱸ ᱪᱮ? ᱚᱱᱠᱟ ᱜᱮ ᱡᱮᱛᱮ ᱜᱮ ᱟᱥᱟᱱ ᱠᱟᱹᱢᱤ ᱜᱮᱵᱚᱱ ᱯᱟᱱᱛᱮᱭᱟ, ᱚᱱᱠᱟ ᱫᱚ, ᱚᱱᱠᱟ ᱦᱚᱸ ᱛᱚ ᱵᱟᱭ ᱦᱩᱭ ᱫᱟᱲᱮᱭᱟᱜᱼᱟ᱾ ᱡᱤᱵᱚᱱ